ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱧᱮᱞᱟ ᱮᱱᱰᱨᱚᱭᱮᱰ ᱯᱷᱳᱱ ᱨᱮ ᱜᱩᱜᱩᱞ ᱴᱨᱟᱱᱥᱞᱮᱴ ᱵᱮᱵᱚᱦᱟᱨ ᱠᱟᱛᱮ ᱪᱮᱫ ᱞᱮᱠᱟᱛᱮ ᱥᱟᱱᱛᱟᱞᱤ ᱯᱟᱹᱨᱥᱤ ᱨᱮᱵᱚᱱ ᱛᱚᱨᱡᱚᱢᱟᱭᱟ, ᱥᱮ ᱥᱟᱱᱛᱟᱞᱤ ᱯᱟᱹᱨᱥᱤ ᱠᱷᱚᱱ ᱮᱴᱟᱜ ᱯᱟᱹᱨᱥᱤ ᱨᱮ, ᱮᱴᱟᱜ ᱯᱟᱹᱨᱥᱤ ᱠᱷᱚᱱ ᱥᱟᱱᱛᱟᱞᱤ ᱯᱟᱹᱨᱥᱤ ᱨᱮᱵᱚᱱ ᱛᱚᱨᱡᱚᱢᱟᱭᱟ᱾ ᱚᱱᱟ ᱧᱟᱢ ᱞᱟᱹᱜᱤᱫ ᱛᱮ ᱮᱦᱚᱵ ᱨᱮ ᱯᱞᱮ ᱥᱴᱳᱨ ᱵᱚᱱ ᱪᱟᱞᱟᱜᱼᱟ᱾ ᱯᱞᱮ ᱥᱴᱳᱨ ᱨᱮ ᱪᱟᱞᱟᱣ ᱠᱟᱛᱮ ᱚᱸᱰᱮ ᱥᱟᱨᱪ ᱵᱟᱴᱚᱱ ᱢᱮᱱᱟᱜ, ᱱᱤᱭᱟᱹ ᱥᱟᱨᱪ ᱵᱟᱴᱚᱱ ᱵᱚᱱ ᱞᱤᱱᱟ᱾ ᱥᱟᱨᱪ ᱵᱟᱴᱚᱱ ᱞᱤᱱ ᱠᱟᱛᱮ ᱪᱮᱛᱟᱱ ᱨᱮ ᱱᱚᱜᱼᱚᱭ ᱥᱟᱨᱪ ᱚᱯᱥᱚᱱ, ᱚᱱᱟ ᱚᱯᱥᱚᱱ ᱨᱮᱵᱚᱱ ᱚᱞᱟ ᱜᱩᱜᱩᱞ ᱴᱨᱟᱱᱥᱞᱮᱴ᱾ ᱜᱩᱜᱩᱞ ᱴᱨᱟᱱᱥᱞᱮᱴ, ᱚᱱᱟᱧ ᱞᱤᱱ ᱠᱮᱫᱟ᱾ ᱞᱤᱱ ᱠᱟᱛᱮ ᱱᱚᱜᱼᱚᱭ ᱞᱟᱛᱟᱨ ᱨᱮ ᱠᱤᱵᱳᱨᱰ ᱨᱮ ᱥᱟᱨᱪ ᱟᱹᱨᱥᱤ ᱞᱮᱠᱟ ᱧᱮᱞᱚᱜ ᱠᱟᱱ, ᱚᱱᱟ ᱨᱮᱵᱚᱱ ᱞᱤᱱᱟ᱾ ᱛᱟᱦᱚᱞᱮ ᱠᱷᱟᱡ ᱜᱮ ᱚᱱᱟ ᱫᱚ ᱥᱟᱨᱪ ᱮᱱᱟ᱾ ᱥᱟᱨᱪ ᱠᱟᱛᱮ ᱱᱚᱜᱼᱚᱭ ᱵᱚᱱ ᱧᱮᱞᱟ ᱞᱤᱥᱴ ᱨᱮ ᱱᱤᱭᱟᱹᱴᱟᱜ ᱠᱟᱱᱟ ᱜᱩᱜᱩᱞ ᱴᱨᱟᱱᱥᱞᱮᱴ᱾ ᱦᱮᱸ, ᱚᱸᱰᱮ ᱫᱚ ᱰᱩᱳᱞᱤᱝᱜᱳ ᱫᱚ ᱮᱰᱵᱷᱮᱴᱟᱭᱤᱡᱽ ᱠᱟᱨᱚᱱ ᱛᱮ ᱦᱮᱡ ᱠᱟᱱᱟ᱾ ᱱᱤᱭᱟᱹ ᱜᱩᱜᱩᱞ ᱴᱨᱟᱱᱥᱞᱮᱴ ᱨᱮᱵᱚᱱ ᱞᱤᱱ ᱠᱮᱫ ᱜᱮ᱾ ᱜᱩᱜᱩᱞ ᱴᱨᱟᱱᱥᱞᱮᱴ ᱨᱮ ᱞᱤᱱ ᱠᱟᱛᱮ ᱱᱚᱰᱮ ᱤᱱᱥᱴᱚᱞ ᱚᱯᱥᱚᱱ ᱦᱤᱡᱩᱜᱼᱟ᱾ ᱤᱧᱟᱹᱜ ᱢᱳᱵᱟᱭᱤᱞ ᱫᱚ ᱞᱟᱦᱟ ᱠᱷᱚᱱ ᱜᱮ ᱤᱱᱥᱴᱚᱞ ᱢᱮᱱᱟᱜ ᱠᱟᱨᱚᱱ ᱛᱮ ᱟᱨ ᱵᱟᱹᱧ ᱤᱱᱥᱴᱚᱞ ᱮᱫᱟ᱾ ᱟᱨ ᱨᱤ ᱤᱱᱥᱴᱚᱞ ᱥᱮ ᱟᱱᱤᱱᱥᱴᱚᱞ ᱠᱟᱛᱮ ᱨᱤ ᱤᱱᱥᱴᱚᱞ ᱛᱮ ᱱᱤᱛᱚᱜ ᱫᱚ ᱛᱷᱚᱲᱟ ᱯᱨᱚᱵᱞᱮᱢ ᱦᱩᱭ ᱧᱚᱜᱚᱜ ᱠᱟᱱᱟ᱾ ᱥᱟᱱᱛᱟᱞᱤ ᱯᱟᱹᱨᱥᱤ ᱨᱮ ᱴᱨᱟᱱᱥᱞᱮᱥᱚᱱ ᱵᱟᱝ ᱦᱩᱭᱩᱜ ᱠᱟᱱᱟ ᱢᱚᱡᱽ ᱛᱮ᱾ ᱛᱚ ᱚᱱᱟ ᱠᱟᱨᱚᱱ ᱛᱮ ᱢᱤᱫ ᱫᱷᱟᱣ ᱤᱱᱥᱴᱚᱞ ᱛᱟᱭᱚᱢ ᱟᱨ ᱵᱟᱹᱧ ᱨᱤ ᱤᱱᱥᱴᱚᱞ ᱮᱫᱟ᱾ ᱤᱧᱟᱹᱜ ᱢᱳᱵᱟᱭᱤᱞ ᱫᱚ ᱤᱱᱥᱴᱚᱞ ᱠᱟᱛᱮ ᱜᱤᱧ ᱫᱚᱦᱚ ᱟᱠᱟᱫᱟ᱾ ᱛᱚ ᱟᱯᱮᱭᱟᱜ ᱢᱳᱵᱟᱭᱤᱞ ᱨᱮ ᱚᱠᱚᱭ ᱠᱚᱣᱟᱜ ᱤᱱᱥᱴᱚᱞ ᱵᱟᱹᱱᱩᱜ, ᱩᱱᱠᱩᱣᱟᱜ ᱫᱚ ᱱᱤᱭᱟᱹ ᱡᱟᱭᱜᱟ ᱨᱮ ᱤᱱᱥᱴᱚᱞ ᱚᱞ ᱦᱤᱡᱩᱜᱼᱟ᱾ ᱛᱚ ᱚᱱᱟ ᱯᱮ ᱞᱤᱱᱟ᱾ ᱚᱱᱟ ᱞᱤᱱ ᱠᱟᱛᱮ ᱱᱚᱸᱰᱮ ᱤᱱᱥᱴᱚᱞ ᱯᱩᱨᱟᱹᱣ ᱞᱮᱱᱠᱷᱟᱱ ᱱᱚᱝᱠᱟ ᱳᱯᱮᱱ ᱚᱯᱥᱚᱱ ᱦᱤᱡᱩᱜᱼᱟ, ᱳᱯᱮᱱ ᱟᱨ ᱟᱱᱤᱱᱥᱴᱚᱞ, ᱱᱤᱭᱟᱹ ᱠᱤᱱ ᱵᱟᱨᱭᱟ ᱦᱤᱡᱩᱜᱼᱟ᱾ ᱛᱟᱦᱞᱮ ᱱᱚᱝᱠᱟ ᱦᱩᱭ ᱞᱮᱱᱠᱷᱟᱱ ᱳᱯᱮᱱ ᱨᱮᱵᱚᱱ ᱞᱤᱱᱟ᱾ ᱱᱚᱣᱟ ᱤᱧᱟᱹᱜ ᱫᱚ ᱞᱟᱦᱟ ᱠᱷᱚᱱ ᱜᱮ ᱤᱝᱞᱤᱥ ᱴᱩ ᱥᱟᱱᱛᱟᱞᱤ ᱚᱞᱪᱤᱠᱤ ᱢᱮᱱᱟᱜᱼᱟ᱾ ᱛᱚ ᱚᱠᱚᱭ ᱱᱟᱣᱟ ᱜᱮᱯᱮ ᱤᱱᱥᱴᱚᱞ, ᱩᱱᱠᱩ ᱴᱷᱮᱱ ᱫᱚ ᱱᱚᱝᱠᱟ ᱫᱚ ᱵᱟᱝ ᱛᱟᱦᱮᱱᱟ᱾ ᱱᱤᱭᱟᱹ ᱞᱮᱸᱜᱟ ᱟᱲᱮ ᱨᱮ ᱤᱝᱞᱤᱥ ᱨᱮᱱᱟᱜ ᱡᱟᱭᱜᱟ ᱨᱮᱫᱚ ᱱᱤᱭᱟᱹ ᱛᱟᱦᱮᱱᱟ, ᱰᱤᱴᱮᱠᱴ ᱞᱮᱝᱜᱩᱭᱮᱡᱽ, ᱟᱨ ᱱᱤᱭᱟᱹ ᱟᱲᱮ ᱫᱚ ᱮᱴᱟᱜ ᱡᱟᱦᱟᱱᱟᱜ, ᱤᱝᱞᱤᱥ ᱥᱮ ᱥᱯᱮᱱᱤᱥ ᱚᱱᱠᱟᱱᱟᱜ ᱛᱟᱦᱮᱱᱟ᱾ ᱦᱮᱸ, ᱱᱚᱝᱠᱟ ᱡᱩᱫᱤ ᱛᱟᱦᱮᱱ ᱠᱷᱟᱡ, ᱚᱠᱟᱴᱟᱜ ᱯᱟᱹᱨᱥᱤ ᱠᱷᱚᱱ ᱚᱠᱟᱴᱟᱜ ᱯᱟᱹᱨᱥᱤ ᱨᱮ ᱛᱚᱨᱡᱚᱢᱟ ᱵᱚᱱ ᱠᱷᱚᱡᱚᱜ ᱠᱟᱱᱟ, ᱚᱱᱟ ᱵᱚᱱ ᱞᱟᱦᱟ ᱵᱚᱱ ᱱᱚᱰᱮ ᱵᱚᱱ ᱥᱮᱴᱟᱯᱟ᱾ ᱛᱟᱦᱚᱞᱮ ᱟᱵᱚ ᱤᱝᱞᱤᱥ ᱠᱷᱚᱱ ᱥᱟᱱᱛᱟᱞᱤ ᱡᱩᱫᱤ ᱵᱚᱱ ᱠᱷᱚᱡᱚᱜ ᱠᱟᱱ ᱠᱷᱟᱡ, ᱛᱟᱦᱚᱞᱮ ᱞᱮᱸᱜᱟ ᱟᱲᱮ ᱨᱮ ᱤᱝᱞᱤᱥ ᱵᱚᱱ ᱟᱹᱜᱩᱭᱟ᱾ ᱛᱟᱦᱚᱞᱮ ᱱᱚᱜᱼᱚᱭ ᱤᱝᱞᱤᱥ ᱵᱚᱱ ᱟᱹᱜᱩ ᱠᱮᱫ ᱜᱮ ᱞᱮᱸᱜᱟ ᱟᱲᱮ ᱨᱮ᱾ ᱟᱨ ᱡᱚᱡᱚᱢ ᱟᱲᱮ ᱨᱮᱱᱟᱜ ᱱᱤᱭᱟᱹ ᱡᱟᱭᱜᱟ ᱨᱮᱵᱚᱱ ᱞᱟᱹᱭ ᱞᱮᱠᱷᱟᱡ ᱜᱮ ᱱᱚᱝᱠᱟ ᱞᱤᱥᱴ ᱦᱤᱡᱩᱜᱼᱟ᱾ ᱤᱧᱟᱹᱜ ᱞᱟᱦᱟ ᱠᱷᱚᱡ ᱜᱮ ᱥᱟᱱᱛᱟᱞᱤ ᱢᱮᱱᱟᱜ ᱠᱟᱨᱚᱱ ᱛᱮ, ᱥᱟᱱᱛᱟᱞᱤ ᱚᱞᱪᱤᱠᱤ ᱥᱮᱴᱟᱯ ᱢᱮᱱᱟᱜ ᱠᱟᱛᱮ ᱱᱚᱜᱼᱚᱭ ᱦᱮᱡ ᱠᱟᱱᱟ᱾ ᱟᱫᱚ ᱱᱟᱣᱟ ᱜᱮ ᱚᱠᱚᱭ ᱯᱮ ᱪᱟᱹᱞᱩᱭᱟ, ᱩᱱᱠᱩ ᱫᱚ ᱱᱚᱝᱠᱟ ᱞᱤᱥᱴ ᱯᱮ ᱧᱟᱢᱟ᱾ ᱞᱤᱥᱴ ᱨᱮ ᱪᱟᱞᱟᱣ ᱠᱟᱛᱮ ᱮᱠᱫᱚᱢ ᱞᱟᱛᱟᱨ ᱨᱮᱯᱮ ᱦᱤᱡᱩᱜ ᱛᱟᱵᱚᱱᱟ᱾ ᱞᱟᱛᱟᱨ ᱨᱮ ᱦᱮᱡ ᱠᱟᱛᱮ ᱱᱚᱰᱮ ᱱᱚᱝᱠᱟ ᱵᱟᱨᱭᱟ ᱧᱟᱢᱚᱜᱼᱟ, ᱥᱟᱱᱛᱟᱞᱤ ᱞᱮᱴᱤᱱ, ᱥᱟᱱᱛᱟᱞᱤ ᱚᱞᱪᱤᱠᱤ᱾ ᱟᱫᱚ ᱟᱵᱚ ᱫᱚ ᱥᱟᱱᱛᱟᱞᱤ ᱚᱞᱪᱤᱠᱤ ᱵᱚᱱ ᱥᱤᱞᱮᱠᱴᱟ᱾ ᱟᱫᱚ ᱥᱟᱱᱛᱟᱞᱤ ᱚᱞᱪᱤᱠᱤ ᱵᱚᱱ ᱥᱤᱞᱮᱠᱴ ᱠᱷᱟᱡ ᱱᱚᱜᱼᱚᱭ ᱱᱚᱝᱠᱟ ᱦᱮᱡ ᱮᱱᱟ᱾ ᱱᱤᱛᱚᱜ ᱢᱤᱫᱴᱮᱡ ᱡᱮ ᱠᱳᱱᱳ ᱥᱮᱱᱴᱮᱱᱥ ᱵᱚᱱ ᱛᱚᱨᱡᱚᱢᱟᱭᱟ, ᱡᱮᱢᱚᱱ "Good morning my friend", "Good morning my friend", ᱱᱤᱭᱟᱹ ᱛᱚᱨᱡᱚᱢᱟ ᱠᱮᱫᱟ᱾ ᱛᱚ ᱱᱚᱜᱼᱚᱭ ᱦᱮᱡ ᱮᱱᱟ, ᱛᱤᱱᱟᱹᱜ ᱢᱚᱡᱽ, ᱥᱟᱹᱜᱩᱱ ᱥᱮᱛᱟᱜ ᱤᱧ ᱨᱮᱱ ᱜᱟᱛᱮ᱾ ᱜᱩᱜᱩᱞ ᱴᱨᱟᱱᱥᱞᱮᱴ ᱨᱮ ᱠᱮᱵᱚᱞ ᱜᱮ ᱥᱟᱱᱛᱟᱞᱤ ᱪᱟᱹᱞᱩ ᱠᱟᱱᱛᱮ ᱛᱷᱚᱲᱟ ᱯᱨᱚᱵᱞᱮᱢ ᱦᱩᱭᱩᱜ ᱠᱟᱱᱟ᱾ ᱯᱨᱚᱵᱞᱮᱢ ᱦᱩᱭᱩᱜ ᱠᱟᱱᱟ, ᱱᱟᱣᱟ ᱤᱱᱥᱴᱚᱞ ᱛᱚᱨᱟ ᱚᱱᱠᱟ ᱥᱟᱱᱛᱟᱞᱤ ᱚᱞᱪᱤᱠᱤ ᱵᱟᱝ ᱧᱟᱢᱚᱜᱼᱟ᱾ ᱚᱸᱰᱮ ᱠᱷᱟᱹᱞᱤ ᱢᱤᱫᱴᱮᱡ ᱥᱟᱱᱛᱟᱞᱤ ᱜᱮ, ᱮᱠᱮᱱ ᱥᱟᱱᱛᱟᱞᱤ ᱚᱞ ᱛᱟᱦᱮᱱᱟ᱾ ᱟᱫᱚ ᱮᱠᱮᱱ ᱥᱟᱱᱛᱟᱞᱤ ᱡᱩᱫᱤ ᱚᱞ ᱛᱟᱦᱮᱱ ᱠᱷᱟᱡ ᱟᱨ ᱛᱚᱨᱡᱚᱢᱟ ᱡᱩᱫᱤ ᱴᱷᱤᱠ ᱢᱚᱛᱚ ᱵᱟᱝ ᱦᱤᱡᱩᱜ ᱠᱷᱟᱡ, ᱛᱟᱦᱚᱞᱮ ᱪᱮᱫ ᱵᱚᱱ ᱪᱤᱠᱟᱹᱭᱟ? ᱛᱟᱦᱚᱞᱮ ᱦᱩᱭᱩᱜ ᱠᱟᱱᱟ, ᱚᱱᱟ ᱮᱠᱮᱱ ᱥᱟᱱᱛᱟᱞᱤ ᱛᱟᱦᱮᱱ ᱠᱷᱟᱡ ᱥᱮ ᱥᱟᱱᱛᱟᱞᱤ ᱞᱮᱴᱤᱱ ᱛᱟᱦᱮᱱ ᱠᱷᱟᱡ, ᱛᱟᱦᱚᱞᱮ ᱚᱱᱟ ᱜᱮᱵᱚᱱ ᱥᱤᱞᱮᱠᱴᱟ᱾ ᱥᱤᱞᱮᱠᱴ ᱠᱟᱛᱮ ᱱᱚᱝᱠᱟ ᱢᱤᱫᱴᱮᱡ ᱵᱟᱠᱠᱚ ᱵᱚᱱ ᱛᱚᱨᱡᱚᱢᱟᱭᱟ᱾ ᱛᱚᱨᱡᱚᱢᱟ ᱞᱮᱠᱷᱟᱡ ᱱᱚᱝᱠᱟ ᱵᱟᱹᱲᱤᱡ ᱛᱚᱨᱡᱚᱢᱟ ᱦᱤᱡᱩᱜᱼᱟ, ᱦᱩᱲᱟᱹᱜ ᱛᱟᱦᱮᱱᱟ ᱚᱱᱟ ᱛᱚᱨᱡᱚᱢᱟ ᱨᱮ᱾ ᱛᱚ ᱱᱚᱝᱠᱟᱱᱟᱜ ᱡᱩᱫᱤ ᱦᱮᱡ ᱞᱮᱱᱠᱷᱟᱡ ᱟᱵᱚ ᱚᱱᱟ ᱛᱚᱨᱡᱚᱢᱟ ᱫᱚᱵᱚᱱ ᱯᱩᱨᱟᱹᱣ ᱜᱚᱫ ᱠᱟᱜᱼᱟ᱾ ᱯᱩᱨᱟᱹᱣ ᱫᱚ ᱪᱮᱫ ᱞᱮᱠᱟ? ᱱᱚᱜᱼᱚᱭ ᱱᱤᱭᱟᱹᱧ ᱚᱞ ᱯᱩᱨᱟᱹᱣ ᱠᱮᱫᱟ, ᱚᱞ ᱯᱩᱨᱟᱹᱣ ᱠᱟᱛᱮ ᱱᱚᱜᱼᱚᱭ ᱠᱤᱵᱳᱨᱰ ᱨᱮ ᱮᱨᱳ ᱵᱟᱴᱚᱱ ᱢᱮᱱᱟᱜ, ᱚᱱᱟᱧ ᱞᱤᱱᱟᱜ ᱜᱮ, ᱛᱟᱦᱚᱞᱮ ᱠᱷᱟᱱ ᱱᱚᱜᱼᱚᱭ ᱯᱩᱨᱟᱹᱣ ᱮᱱᱟ᱾ ᱛᱟᱦᱚᱞᱮ ᱱᱚᱰᱮ ᱵᱷᱩᱞ ᱜᱮᱭᱟ ᱡᱮᱦᱮᱛᱩ, ᱛᱟᱦᱚᱞᱮ ᱱᱤᱭᱟᱹ ᱵᱷᱩᱞ ᱵᱚᱱ ᱥᱩᱫᱷᱨᱟᱹᱣ ᱞᱟᱹᱜᱤᱫ ᱪᱮᱫ ᱵᱚᱱ ᱪᱤᱠᱟᱹᱭᱟ? ᱱᱚᱜᱼᱚᱭ ᱞᱟᱭᱤᱠ ᱰᱤᱥᱞᱟᱭᱤᱠ ᱵᱟᱴᱚᱱ ᱢᱮᱱᱟᱜᱼᱟ ᱞᱟᱛᱟᱨ ᱨᱮ, ᱚᱱᱟ ᱨᱮᱵᱚᱱ ᱞᱤᱱᱟ᱾ ᱞᱤᱱ ᱠᱮᱫᱟ᱾ ᱛᱟᱦᱚᱞᱮ ᱱᱚᱰᱮ ᱠᱷᱚᱡ ᱟᱵᱚ ᱰᱤᱥᱞᱟᱭᱤᱠ ᱵᱚᱱ ᱞᱤᱱᱟ, ᱰᱤᱥᱞᱟᱭᱤᱠ ᱵᱚᱱ ᱞᱤᱱ ᱠᱮᱫ ᱜᱮ᱾ ᱤᱱᱟᱹ ᱛᱟᱭᱚᱢ ᱟᱨ ᱢᱤᱫᱴᱮᱡ ᱪᱮᱫ ᱪᱤᱠᱟ ᱞᱟᱜᱟᱣ ᱵᱚᱱᱟ? ᱱᱚᱜᱼᱚᱭ ᱪᱮᱛᱟᱱ ᱨᱮ ᱯᱮᱭᱟ ᱯᱷᱚᱴᱟ ᱢᱮᱱᱟᱜᱼᱟ, ᱡᱚᱡᱚᱢ ᱟᱲᱮ ᱪᱮᱛᱟᱱ ᱨᱮ ᱯᱮᱭᱟ ᱯᱷᱚᱴᱟ ᱢᱮᱱᱟᱜᱼᱟ, ᱚᱸᱰᱮ ᱵᱚᱱ ᱞᱤᱱᱟ᱾ ᱞᱤᱱ ᱠᱟᱛᱮ ᱥᱮᱱᱰ ᱯᱷᱤᱰᱵᱮᱠ, ᱱᱤᱭᱟᱹ ᱚᱯᱥᱚᱱ ᱨᱮᱵᱚᱱ ᱞᱤᱱᱟ᱾ ᱥᱮᱱᱰ ᱯᱷᱤᱰᱵᱮᱠ ᱵᱚᱱ ᱞᱤᱱ ᱞᱮᱠᱷᱟᱡ ᱜᱩᱜᱩᱞ ᱴᱷᱮᱡ ᱟᱵᱚᱣᱟᱜ ᱯᱷᱤᱰᱵᱮᱠ ᱪᱟᱞᱟᱜᱼᱟ᱾ ᱛᱚ ᱚᱱᱟ ᱞᱤᱱ ᱠᱟᱛᱮ ᱱᱚᱜᱼᱚᱭ ᱜᱮᱴ ᱥᱴᱟᱨᱴ ᱨᱮᱵᱚᱱ ᱞᱤᱱᱟ᱾ ᱜᱮᱴ ᱥᱴᱟᱨᱴ ᱨᱮ ᱞᱤᱱ ᱠᱟᱛᱮ ᱱᱤᱭᱟᱹ ᱵᱚᱱ ᱮᱞᱟᱣᱟ, ᱮᱞᱟᱣ ᱣᱟᱱ ᱴᱟᱭᱤᱢ ᱮᱠᱥᱮᱥ᱾ ᱚᱱᱟ ᱛᱟᱭᱚᱢ ᱱᱚᱰᱮ ᱟᱵᱚᱣᱟᱜ ᱪᱮᱫ ᱯᱨᱚᱵᱞᱮᱢ ᱦᱩᱭᱩᱜ ᱠᱟᱱᱟ ᱚᱱᱟ ᱵᱚᱱ ᱚᱞᱟ ᱤᱝᱞᱤᱥ ᱛᱮ᱾ ᱚᱞ ᱠᱤᱫᱟᱹᱧ, "I cannot find Santali alphabet Ol Chiki." ᱱᱤᱭᱟᱹᱧ ᱚᱞ ᱠᱮᱫᱟ᱾ ᱛᱟᱨᱯᱚᱨᱤᱧ ᱱᱮᱦᱚᱨᱟᱜ ᱠᱚᱣᱟ, "Please solve it." ᱱᱤᱭᱟᱹ ᱚᱞ ᱠᱟᱛᱮ ᱱᱚᱜᱼᱚᱭ ᱥᱮᱱᱰ ᱵᱟᱴᱚᱱ, ᱚᱱᱟᱨᱤᱧ ᱞᱤᱱ ᱠᱮᱫ ᱜᱮ᱾ ᱛᱟᱦᱚᱞᱮ ᱥᱮᱱᱰ ᱵᱟᱴᱚᱱ ᱤᱧ ᱞᱤᱱ ᱞᱮᱠᱷᱟᱡ ᱱᱚᱰᱮ ᱟᱨᱦᱚᱸ ᱢᱤᱫ ᱫᱷᱟᱯ ᱦᱮᱡ ᱮᱱ ᱜᱮ᱾ ᱱᱚᱜᱼᱚᱭ ᱱᱚᱰᱮ ᱦᱮᱡ ᱮᱱᱟ, ᱥᱠᱨᱤᱱᱥᱚᱴ ᱠᱚ ᱦᱟᱛᱟᱣ ᱠᱮᱫᱟ ᱟᱠᱚ ᱛᱮᱜᱮ᱾ ᱚᱱᱟ ᱛᱟᱭᱚᱢ ᱵᱚᱱ ᱠᱚᱱᱴᱤᱱᱤᱭᱩ ᱞᱮᱠᱷᱟᱡ ᱩᱱᱠᱩ ᱴᱷᱮᱡ ᱨᱤᱯᱳᱨᱴ ᱪᱟᱞᱟᱜᱼᱟ᱾ ᱢᱟᱱᱮ ᱯᱷᱤᱰᱵᱮᱠ ᱪᱟᱞᱟᱜᱼᱟ, ᱩᱱᱠᱩ ᱠᱚ ᱵᱩᱡᱷᱟᱹᱣᱟ ᱡᱮ ᱱᱤᱭᱟᱹ ᱯᱨᱚᱵᱞᱮᱢ ᱦᱩᱭᱩᱜ ᱠᱟᱱᱟ᱾ ᱱᱤᱭᱟᱹ ᱯᱷᱤᱰᱵᱮᱠ ᱮᱢ ᱛᱟᱭᱚᱢ 2-3 ᱜᱷᱚᱱᱴᱟ ᱵᱷᱤᱛᱤᱨ ᱨᱮᱜᱮ ᱥᱟᱱᱛᱟᱞᱤ ᱚᱞᱪᱤᱠᱤ ᱧᱟᱢᱚᱜᱼᱟ, ᱟᱨ ᱵᱟᱝᱠᱷᱟᱡ ᱢᱤᱫ ᱫᱤᱱ ᱚᱠᱛᱚ ᱞᱟᱜᱟᱣ ᱛᱟᱱᱟ ᱠᱚᱜᱼᱟ᱾ ᱛᱚ ᱚᱱᱠᱟ ᱯᱷᱤᱰᱵᱮᱠ ᱵᱚᱱ ᱮᱢ ᱠᱮᱫ ᱜᱮ, ᱛᱟᱦᱚᱞᱮ ᱠᱷᱟᱡ ᱤᱧ ᱫᱚ ᱯᱷᱤᱰᱵᱮᱠ ᱵᱟᱹᱧ ᱮᱢ ᱮᱫᱟ, ᱡᱮᱦᱮᱛᱩ ᱞᱟᱦᱟᱨᱤᱧ ᱮᱢ ᱠᱟᱜ ᱜᱮᱭᱟ᱾ ᱛᱟᱦᱚᱞᱮ ᱠᱷᱟᱡ ᱱᱚᱰᱮ ᱱᱚᱜᱼᱚᱭ ᱥᱟᱱᱛᱟᱞᱤ ᱞᱮᱴᱤᱱ ᱠᱷᱚᱡ ᱥᱟᱱᱛᱟᱞᱤ ᱚᱞᱪᱤᱠᱤ ᱱᱚᱝᱠᱟ ᱵᱚᱱ ᱧᱟᱢᱟ, ᱥᱟᱱᱛᱟᱞᱤ ᱚᱞᱪᱤᱠᱤ᱾ ᱟᱫᱚ ᱱᱚᱜᱼᱚᱭ ᱱᱤᱭᱟᱹ ᱵᱚᱱ ᱧᱟᱢ ᱠᱮᱫ᱾ ᱱᱤᱛᱚᱜ ᱤᱝᱞᱤᱥ ᱠᱷᱚᱡ ᱥᱟᱱᱛᱟᱞᱤ ᱨᱮ ᱛᱚᱨᱡᱚᱢᱟ ᱟᱠᱟᱱᱟ᱾ ᱤᱧ ᱡᱩᱫᱤ ᱩᱞᱴᱟᱹᱧ ᱠᱷᱚᱡᱚᱜ ᱠᱷᱟᱡ, ᱥᱟᱱᱛᱟᱞᱤ ᱠᱷᱚᱡ ᱤᱝᱞᱤᱥ ᱨᱮ ᱛᱚᱨᱡᱚᱢᱟ, ᱛᱟᱦᱚᱞᱮ ᱪᱮᱫ ᱵᱚᱱ ᱪᱤᱠᱟᱹ ᱫᱟᱲᱮᱭᱟᱜᱼᱟ? ᱱᱤᱭᱟᱹ ᱡᱟᱭᱜᱟ ᱨᱮ ᱪᱮᱛᱟᱱ ᱨᱮ ᱞᱤᱱ ᱠᱟᱛᱮ ᱥᱟᱱᱛᱟᱞᱤ ᱚᱞᱪᱤᱠᱤ ᱵᱚᱱ ᱟᱹᱜᱩᱭᱟ᱾ ᱞᱟᱛᱟᱨ ᱠᱷᱚᱡ ᱥᱟᱱᱛᱟᱞᱤ ᱚᱞᱪᱤᱠᱤ, ᱟᱨ ᱱᱤᱭᱟᱹ ᱞᱟᱛᱟᱨ ᱨᱮᱫᱚ ᱤᱝᱞᱤᱥ ᱵᱚᱱ ᱟᱹᱜᱩᱭᱟ᱾ ᱟᱫᱚ ᱤᱝᱞᱤᱥ ᱚᱴᱳᱢᱮᱴᱤᱠᱞᱤ ᱜᱮ ᱦᱮᱡ ᱠᱟᱱᱟ, ᱤᱝᱞᱤᱥ᱾ ᱛᱟᱦᱚᱞᱮ ᱱᱚᱰᱮ ᱱᱤᱭᱟᱹᱧ ᱠᱟᱴᱟᱣ ᱠᱮᱫ ᱜᱮ, ᱠᱟᱴᱟᱣ ᱠᱟᱛᱮ ᱥᱟᱱᱛᱟᱞᱤ ᱛᱮᱧ ᱚᱞ ᱠᱮᱫ ᱜᱮ, ᱡᱚᱦᱟᱨᱤᱧ ᱚᱞ ᱠᱮᱫᱟ, ᱡᱚᱦᱟᱨ, ᱟᱨ ᱱᱚᱜᱼᱚᱭ ᱮᱨᱳ ᱵᱟᱴᱚᱱᱤᱧ ᱞᱤᱱ ᱠᱮᱫᱟ, ᱯᱩᱨᱟᱹᱣᱱᱟ ᱴᱨᱟᱱᱥᱞᱮᱴ᱾ ᱛᱟᱦᱚᱞᱮ ᱱᱚᱜᱼᱚᱭ ᱛᱤᱱᱟᱹᱜ ᱢᱚᱡᱽ ᱦᱮᱡ ᱮᱱᱟ, ᱱᱤᱪᱮ ᱨᱮ ᱦᱮᱞᱳ᱾ ᱟᱨᱦᱚᱸ ᱢᱤᱫᱴᱮᱡ ᱞᱟᱹᱴᱩ ᱧᱚᱜ ᱟᱹᱭᱟᱹᱛ ᱥᱮ ᱥᱮᱱᱴᱮᱱᱥ ᱤᱧ ᱚᱞ ᱞᱮᱠᱷᱟᱡ ᱧᱮᱞᱚᱜᱼᱟ, ᱟᱢᱟᱜ ᱧᱩᱛᱩᱢ ᱫᱚ ᱪᱮᱫ ᱠᱟᱱᱟ? ᱚᱱᱟᱧ ᱠᱩᱞᱤ ᱠᱮᱫᱮᱭᱟ᱾ ᱛᱟᱦᱚᱞᱮ ᱚᱸᱰᱮ "What's your name?" ᱦᱮᱡ ᱮᱱᱟ, ᱛᱤᱱᱟᱹᱜ ᱢᱚᱡᱽ᱾ ᱛᱚ ᱱᱚᱝᱠᱟ ᱠᱟᱛᱮ ᱥᱟᱱᱛᱟᱞ ᱠᱷᱚᱡ ᱤᱝᱞᱤᱥ ᱥᱮ ᱮᱴᱟᱜ ᱡᱟᱦᱟᱱᱟᱜ ᱯᱟᱹᱨᱥᱤ ᱨᱮᱵᱚᱱ ᱛᱚᱨᱡᱚᱢᱟ ᱫᱟᱲᱮᱭᱟᱜᱼᱟ, ᱥᱮ ᱮᱴᱟᱜ ᱡᱟᱦᱟᱱ ᱯᱟᱹᱨᱥᱤ ᱠᱷᱚᱡ ᱥᱟᱱᱛᱟᱞᱤ ᱵᱚᱱ ᱛᱚᱨᱡᱚᱢᱟ ᱫᱟᱲᱮᱭᱟᱜᱼᱟ᱾ ᱵᱟᱝᱞᱟ ᱠᱷᱚᱡ ᱦᱚᱸᱵᱚᱱ ᱛᱚᱨᱡᱚᱢᱟ ᱫᱟᱲᱮᱭᱟᱜᱼᱟ᱾ ᱚᱞ ᱠᱮᱫᱟ, ᱪᱟᱞᱟᱜ ᱠᱟᱱᱟ᱾ ᱚᱠᱟᱛᱮᱢ ᱪᱟᱞᱟᱜ ᱠᱟᱱᱟ? ᱱᱚᱣᱟ ᱤᱝᱞᱤᱥ ᱢᱟ ᱱᱤᱭᱟᱹ ᱦᱮᱡ ᱮᱱ᱾ ᱤᱝᱞᱤᱥ ᱵᱟᱝ ᱠᱟᱛᱮ ᱤᱧ ᱡᱩᱫᱤᱧ ᱠᱷᱚᱡᱚᱜ ᱠᱟᱱ ᱠᱷᱟᱡ ᱡᱮ ᱤᱝᱞᱤᱥ ᱫᱚ ᱵᱟᱝ, ᱵᱟᱝᱞᱟ ᱛᱮᱧ ᱧᱮᱞᱟ, ᱛᱟᱦᱚᱞᱮ ᱱᱚᱜᱼᱚᱭ ᱵᱟᱝᱞᱟᱧ ᱚᱱᱩᱵᱟᱫ ᱮᱫᱟ, ᱠᱚᱛᱷᱟᱭ ᱡᱟᱪᱪᱷᱮ᱾ ᱛᱚ ᱴᱷᱤᱠ ᱜᱮᱭᱟ, ᱱᱚᱝᱠᱟ ᱜᱮ ᱜᱩᱜᱩᱞ ᱴᱨᱟᱱᱥᱞᱮᱥᱚᱱ ᱨᱮ ᱟᱵᱚᱣᱟᱜ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱜᱩᱜᱩᱞ ᱴᱨᱟᱱᱥᱞᱮᱴ ᱮᱯ ᱵᱮᱵᱚᱦᱟᱨ ᱠᱟᱛᱮ ᱟᱵᱚᱣᱟᱜ ᱥᱟᱱᱛᱟᱞᱤ ᱯᱟᱹᱨᱥᱤ, ᱥᱟᱱᱛᱟᱞᱤ ᱪᱤᱠᱤ, ᱚᱞ ᱪᱤᱠᱤ ᱵᱚᱱ ᱞᱟᱦᱟ ᱤᱫᱤᱭᱟ ᱟᱨ ᱵᱚᱱ ᱦᱟᱨᱟ ᱵᱩᱨᱩᱭᱟ᱾ ᱜᱩᱜᱩᱞ ᱴᱨᱟᱱᱥᱞᱮᱴ ᱨᱮ ᱥᱟᱱᱛᱟᱞᱤ ᱚᱞ ᱪᱤᱠᱤ ᱛᱤᱱᱟᱹᱜ ᱵᱚᱱ ᱵᱮᱵᱚᱦᱟᱨᱟ, ᱤᱱᱟᱹᱜ ᱜᱮ ᱟᱵᱚᱣᱟᱜ ᱯᱟᱹᱨᱥᱤ ᱞᱟᱦᱟᱜᱼᱟ, ᱠᱮᱴᱮᱡᱚᱜᱼᱟ, ᱦᱟᱨᱟ ᱵᱩᱨᱩᱜᱼᱟ᱾ ᱛᱚ ᱚᱱᱟ ᱠᱟᱨᱚᱱ ᱛᱮ ᱟᱵᱚᱣᱟᱜ ᱯᱟᱹᱨᱥᱤ ᱦᱟᱨᱟ ᱵᱩᱨᱩᱭ ᱨᱮ ᱡᱚᱛᱚ ᱦᱚᱲᱟᱜ ᱜᱚᱲᱚ ᱫᱚᱨᱠᱟᱨ᱾ ᱡᱚᱛᱚ ᱦᱚᱲ ᱵᱚᱱ, ᱱᱤᱡᱮᱨᱟᱜ ᱥᱩᱵᱤᱫᱷᱟ ᱦᱚᱸ ᱦᱩᱭᱩᱜ ᱛᱟᱵᱚᱱᱟ, ᱤᱱᱟᱹᱛᱮ ᱟᱵᱚᱣᱟᱜ ᱯᱟᱹᱨᱥᱤ ᱦᱚᱸ ᱞᱟᱦᱟᱜᱼᱟ, ᱟᱵᱚᱣᱟᱜ ᱪᱤᱠᱤ ᱦᱚᱸ ᱞᱟᱦᱟᱜ ᱛᱟᱵᱚᱱᱟ᱾ ᱛᱚ ᱱᱤᱭᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾